ᱯᱳᱭᱞᱳ ᱠᱩᱠᱞᱤ, ᱫᱚᱝ ᱫᱚ ᱚᱠᱟ ᱥᱟᱶ ᱡᱚᱯᱲᱟᱣ ᱢᱮᱱᱟᱜᱼᱟ? ᱚᱯᱥᱮᱱ, ᱪᱷᱟᱹᱴᱭᱟᱹᱨ, ᱵᱟᱯᱞᱟ, ᱵᱷᱟᱸᱰᱟᱱ ᱥᱮ ᱡᱚᱛᱚ ᱜᱮ᱾ ᱱᱤᱭᱟᱹ ᱨᱮᱱᱟᱜ ᱟᱥᱚᱞ ᱛᱮᱞᱟ ᱫᱚ ᱦᱩᱭᱩᱜᱼᱟ ᱡᱚᱛᱚ ᱜᱮ᱾ ᱪᱷᱟᱹᱴᱭᱟᱹᱨ ᱥᱟᱶ ᱦᱚᱸ, ᱵᱟᱯᱞᱟ ᱥᱟᱶ ᱦᱚᱸ ᱟᱨ ᱵᱷᱟᱸᱰᱟᱱ ᱥᱟᱶ ᱦᱚᱸ ᱫᱚᱝ ᱫᱚ ᱡᱚᱯᱲᱟᱣ ᱢᱮᱱᱟᱜᱼᱟ᱾ 2 ᱱᱚᱢᱵᱚᱨ ᱠᱩᱠᱞᱤ ᱨᱮ ᱢᱮᱱᱟᱜᱼᱟ, ᱞᱟᱦᱟᱱᱛᱤ ᱯᱚᱛᱨᱤᱠᱟ ᱫᱚ ᱚᱠᱟ ᱯᱚᱱᱚᱛ ᱠᱷᱚᱱ ᱩᱪᱷᱟᱹᱱᱚᱜ ᱠᱟᱱᱟ? ᱚᱯᱥᱮᱱ, ᱡᱷᱟᱲᱠᱷᱚᱸᱰ, ᱵᱤᱦᱟᱨ, ᱯᱚᱥᱪᱤᱢ ᱵᱚᱝᱜᱚ ᱥᱮ ᱚᱠᱟ ᱦᱚᱸ ᱵᱟᱝ᱾ ᱮᱱᱟᱜ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱠ ᱨᱤᱱᱤᱡ ᱯᱚᱥᱪᱤᱢ ᱵᱚᱝᱜᱚ ᱠᱷᱚᱡ᱾ 3 ᱱᱚᱢᱵᱚᱨ ᱠᱩᱠᱞᱤ, ᱮᱥᱮᱠᱟ ᱫᱚ ᱪᱮᱫ ᱠᱟᱱᱟ? ᱮᱥᱮᱠᱟ ᱪᱮᱱᱮᱞ ᱫᱚ ᱪᱮᱫ ᱠᱟᱱᱟ? ᱚᱯᱥᱮᱱ, ᱴᱤᱵᱷᱤ, ᱨᱮᱰᱤᱭᱳ, ᱯᱚᱛᱨᱤᱠᱟ ᱥᱮ ᱚᱠᱟ ᱦᱚᱸ ᱵᱟᱝ᱾ ᱮᱱᱟᱜ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱠ ᱨᱤᱱᱤᱡ ᱯᱚᱛᱨᱤᱠᱟ᱾ 4 ᱱᱚᱢᱵᱚᱨ ᱠᱩᱠᱞᱤ, ᱫᱚᱝ ᱥᱮᱨᱮᱧ ᱚᱞᱤᱡ ᱞᱮᱠᱟᱛᱮ ᱡᱟᱹᱥᱛᱤ ᱩᱨᱩᱢᱚᱜᱼᱟ᱾ ᱚᱯᱥᱮᱱ, ᱫᱩᱨᱜᱟᱭ ᱴᱩᱰᱩ, ᱫᱩᱨᱜᱟᱭ ᱦᱟᱸᱥᱫᱟ, ᱫᱩᱨᱜᱟᱭ ᱢᱟᱱᱰᱤ ᱥᱮ ᱫᱩᱨᱜᱟᱭ ᱵᱟᱥᱠᱮ᱾ ᱱᱤᱭᱟᱹ ᱨᱮᱱᱟᱜ ᱟᱥᱚᱞ ᱛᱮᱞᱟ ᱫᱚ ᱦᱩᱭᱩᱜᱼᱟ ᱚᱯᱥᱮᱱ ᱚ ᱨᱮᱱᱟᱜ ᱫᱩᱨᱜᱟᱭ ᱴᱩᱰᱩ ᱜᱚᱢᱠᱮ᱾ 5 ᱱᱚᱢᱵᱚᱨ ᱠᱩᱠᱞᱤ ᱨᱮ ᱢᱮᱱᱟᱜ ᱟᱠᱟᱫᱟ, ᱵᱷᱟᱵᱽᱱᱟ ᱯᱚᱛᱚᱵ ᱚᱠᱟ ᱫᱚ ᱥᱟᱦᱤᱛᱛᱚ ᱮᱠᱟᱰᱮᱢᱤ ᱥᱤᱨᱯᱟᱹᱭ ᱧᱟᱢ ᱟᱠᱟᱫᱟ, ᱚᱱᱟ ᱫᱚ ᱪᱮᱫ ᱯᱚᱛᱚᱵ ᱠᱟᱱᱟ? ᱚᱯᱥᱮᱱ, ᱚᱱᱚᱬᱦᱮ, ᱠᱟᱹᱦᱱᱤ, ᱚᱱᱚᱞ, ᱜᱟᱢᱟᱢ᱾ ᱮᱱᱟᱜ ᱟᱥᱚᱞ ᱛᱮᱞᱟ ᱫᱚ ᱦᱩᱭᱩᱜᱼᱟ ᱚᱯᱥᱮᱱ ᱚ ᱨᱮᱱᱟᱜ ᱚᱱᱚᱬᱦᱮ ᱯᱚᱛᱚᱵ ᱠᱟᱱᱟ᱾ 6 ᱱᱚᱢᱵᱚᱨ ᱠᱩᱠᱞᱤ, ᱚᱠᱟ ᱯᱟᱹᱨᱤᱥ ᱫᱚ ᱠᱷᱮᱨᱣᱟᱲᱤ ᱯᱟᱹᱨᱥᱤ ᱜᱩᱴ ᱨᱮᱱᱟᱜ ᱵᱟᱝ ᱠᱟᱱᱟ? ᱚᱯᱥᱮᱱ, ᱥᱟᱱᱛᱟᱲᱤ, ᱢᱩᱱᱰᱟᱨᱤ, ᱵᱤᱨ ᱦᱚᱲ, ᱱᱮᱯᱟᱞᱤ᱾ ᱮᱱᱟᱜ ᱟᱥᱚᱞ ᱛᱮᱞᱟ ᱫᱚ ᱦᱩᱭᱩᱜᱼᱟ ᱚᱯᱥᱮᱱ ᱚᱝ ᱨᱮᱱᱟᱜ ᱱᱮᱯᱟᱞᱤ᱾ 3 ᱱᱚᱢᱵᱚᱨ ᱠᱩᱠᱞᱤ, ᱮᱥᱮᱠᱟ ᱛᱮᱭᱟᱨ ᱟᱠᱟᱱᱟ? ᱚᱯᱥᱮᱱ 1968, 1964, 1967, 1965᱾ ᱮᱱ ᱟᱥᱚᱞ ᱛᱮᱞᱟ ᱫᱚ ᱚᱯᱥᱮᱱ ᱚᱛ ᱨᱮᱱᱟᱜ 1964 ᱥᱟᱞ ᱨᱮ, ᱢᱮᱱᱫᱚ 1964 ᱥᱮᱨᱢᱟ ᱨᱮ᱾ 8 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, ᱟᱠᱟᱥᱵᱟᱱᱤ ᱠᱳᱞᱠᱟᱛᱟ ᱠᱷᱚᱱ ᱯᱳᱭᱞᱳ ᱥᱟᱱᱛᱟᱲᱤ ᱟᱠᱷᱲᱟ ᱩᱪᱷᱟᱹᱱ ᱞᱮᱱᱟ? ᱚᱯᱥᱮᱱ 1965, 1975, 1985, 1968᱾ ᱱᱚᱣᱟ ᱨᱮᱱᱟᱜ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚ ᱨᱮᱱᱟᱜ 1965 ᱥᱟᱞ ᱨᱮ, ᱢᱮᱱᱫᱚ 1965 ᱥᱮᱨᱢᱟ ᱨᱮ᱾ 9 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, ᱛᱤᱞᱠᱟᱹ ᱢᱟᱹᱡᱷᱤᱭᱟᱜ ᱵᱟᱴᱩᱞ ᱛᱮᱭ ᱜᱷᱟᱹᱞ ᱞᱮᱫᱮᱭᱟ᱾ ᱚᱯᱥᱮᱱ ᱠᱞᱤᱵᱞᱮᱱᱰ ᱥᱟᱦᱮᱵᱽ, ᱠᱞᱤᱵᱢᱮᱱ, ᱯᱮᱴᱤᱣᱟᱨᱛᱷ ᱥᱮ ᱴᱮᱱᱟᱨ᱾ ᱮᱱᱟᱜ ᱟᱥᱚᱞ ᱛᱮᱞᱟ ᱫᱚ ᱦᱩᱭᱩᱜᱼᱟ ᱚᱯᱥᱮᱱ ᱚ, ᱠᱞᱤᱵᱞᱮᱱᱰ ᱥᱟᱦᱮᱵᱽ᱾ 10 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, ᱛᱤᱞᱠᱟᱹ ᱢᱟᱹᱡᱷᱤ ᱵᱤᱫᱽᱨᱳᱦᱚ ᱦᱩᱭ ᱞᱮᱱᱟ᱾ ᱚᱯᱥᱮᱱ 1781, 1871, 1718 ᱟᱨ 1817᱾ ᱱᱤᱭᱟᱹ ᱨᱮᱱᱟᱜ ᱟᱥᱚᱞ ᱛᱮᱞᱟ ᱫᱚ ᱦᱩᱭᱩᱜ ᱠᱟᱱᱟ 1781 ᱥᱟᱞ ᱨᱮ, ᱢᱮᱱᱫᱚ 1781 ᱥᱮᱨᱢᱟ ᱨᱮ᱾ 11 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, ᱢᱚᱨᱮᱞ ᱟᱨ ᱜᱩᱢᱟᱹᱢᱤ ᱱᱟᱹᱭ ᱛᱚᱯᱚᱞ ᱢᱤᱞᱚᱱ ᱚᱠᱟ? ᱢᱚᱨᱮᱞ ᱟᱨ ᱜᱩᱢᱟᱹᱢᱤ ᱱᱟᱹᱭ ᱛᱚᱯᱚᱞ ᱢᱤᱞᱚᱱ ᱟᱠᱟᱱᱟ ᱚᱠᱟ ᱵᱟᱡᱟᱨ ᱥᱩᱨ ᱨᱮ? ᱚᱯᱥᱮᱱ ᱵᱟᱨᱦᱮᱴ, ᱦᱟᱴᱤᱭᱟ, ᱰᱩᱢᱠᱟᱹ, ᱨᱟᱸᱪᱤ᱾ ᱮᱱᱟᱜ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚ ᱨᱮᱱᱟᱜ ᱵᱟᱨᱦᱮᱴ ᱨᱮ᱾ 12 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, ᱡᱷᱤᱠᱟᱹ ᱫᱚ ᱪᱮᱫ ᱠᱟᱱᱟ? ᱚᱯᱥᱮᱱ ᱨᱩ, ᱛᱟᱯᱟᱢ, ᱮᱱᱮᱡ, ᱥᱮᱨᱮᱧ᱾ ᱮᱱᱟ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚ ᱨᱮᱱᱟᱜ ᱮᱱᱮᱡ᱾ 13 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, ᱵᱟᱹᱴᱨᱤ ᱫᱚ ᱚᱠᱟ ᱨᱮ ᱠᱚ ᱦᱚᱨᱚᱜᱟ? ᱚᱯᱥᱮᱱ ᱛᱤ ᱠᱟᱹᱴᱩᱵ ᱨᱮ, ᱡᱟᱸᱜᱟ ᱠᱟᱹᱴᱩᱵ ᱨᱮ, ᱦᱚᱴᱚᱜ ᱨᱮ ᱥᱮ ᱛᱤ ᱨᱮ᱾ ᱮᱱᱟ ᱟᱥᱚᱞ ᱛᱮᱞᱟ ᱫᱚ ᱚᱯᱥᱮᱱ ᱚᱛ ᱨᱮᱱᱟᱜ ᱡᱟᱸᱜᱟ ᱠᱟᱹᱴᱩᱵ ᱨᱮ᱾ 14 ᱱᱚᱢᱵᱚᱨ ᱠᱩᱠᱞᱤ ᱢᱮᱱᱟᱜᱼᱟ, ᱠᱩᱴᱟᱹᱢᱯᱩᱨᱤ ᱜᱟᱲ ᱫᱚ ᱚᱠᱟ ᱯᱟᱹᱨᱤᱥ ᱠᱚᱣᱟᱜ ᱠᱟᱱᱟ? ᱚᱯᱥᱮᱱ ᱠᱤᱥᱠᱩ, ᱦᱟᱸᱥᱫᱟ, ᱴᱩᱰᱩ, ᱥᱚᱨᱮᱱ᱾ ᱮᱱᱟ ᱟᱥᱚᱞ ᱛᱮᱞᱟ ᱫᱚ ᱚᱯᱥᱮᱱ ᱚᱛ ᱨᱮᱱᱟᱜ ᱦᱟᱸᱥᱫᱟ ᱠᱚᱣᱟᱜ᱾ 15 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, ᱚᱠᱚᱭᱴᱟᱜ ᱫᱚ ᱢᱚᱱᱛᱨᱤ ᱵᱟᱭ ᱛᱟᱦᱮᱸ ᱠᱟᱱᱟ? ᱚᱠᱚᱭᱴᱟᱜ ᱫᱚ ᱢᱚᱱᱛᱨᱤ ᱵᱟᱭ ᱛᱟᱦᱮᱸ ᱠᱟᱱᱟ? ᱚᱯᱥᱮᱱ ᱰᱚᱠᱴᱚᱨ ᱥᱩᱠᱩᱨᱟᱢ ᱦᱟᱸᱥᱫᱟ, ᱫᱮᱵᱽᱞᱤᱱᱟ ᱦᱮᱢᱵᱨᱚᱢ ᱥᱮ ᱵᱷᱚᱠᱛᱚ ᱥᱚᱨᱮᱱ, ᱚᱢᱤ ᱠᱩᱢᱟᱨ ᱥᱚᱨᱮᱱ᱾ ᱚᱱᱟ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱝ ᱨᱤᱱᱤᱡ ᱚᱢᱤ ᱠᱩᱢᱟᱨ ᱥᱚᱨᱮᱱ᱾ 16 ᱱᱚᱢᱵᱚᱨ ᱠᱩᱠᱞᱤ ᱨᱮ ᱢᱮᱱᱟᱜ ᱟᱠᱟᱫᱟ, ᱚᱠᱟ ᱫᱚ ᱥᱟᱱᱛᱟᱲ ᱠᱚᱣᱟᱜ ᱢᱟᱨᱮ ᱫᱤᱥᱚᱢ ᱵᱟᱝ ᱠᱟᱱᱟ? ᱚᱯᱥᱮᱱ ᱟᱭᱨᱮ, ᱡᱟᱨᱯᱤ, ᱡᱚᱱ ᱡᱚᱥᱯᱩᱨ ᱥᱮ ᱵᱤᱞᱟᱥᱯᱩᱨ᱾ ᱱᱚᱣᱟ ᱨᱮᱱᱟᱜ ᱟᱥᱚᱞ ᱛᱮᱞᱟ ᱫᱚ ᱦᱩᱭᱩᱜᱼᱟ ᱚᱯᱥᱮᱱ ᱚᱛ ᱨᱮᱱᱟᱜ ᱡᱟᱨᱯᱤ᱾ 17 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, ᱚᱱᱚᱞᱤᱭᱟᱹ ᱟᱫᱤᱛᱛᱚ ᱢᱤᱛᱨᱚ ᱥᱟᱱᱛᱟᱞᱤᱭᱟᱜ ᱟᱥᱚᱞ ᱧᱩᱛᱩᱢ ᱫᱚ ᱪᱮᱫ? ᱚᱯᱥᱮᱱ ᱢᱚᱜᱚᱱ ᱦᱮᱢᱵᱨᱚᱢ, ᱰᱚᱢᱚᱱ ᱦᱮᱢᱵᱨᱚᱢ, ᱢᱚᱜᱚᱱ ᱢᱟᱱᱰᱤ, ᱢᱚᱜᱚᱱ ᱢᱩᱨᱢᱩ᱾ ᱮᱱᱟ ᱟᱥᱚᱞ ᱛᱮᱞᱟ ᱫᱚ ᱚᱯᱥᱮᱱ ᱚ ᱨᱮᱱᱟᱜ ᱢᱚᱜᱚᱱ ᱦᱮᱢᱵᱨᱚᱢ ᱜᱚᱢᱠᱮ᱾ 18 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, ᱵᱷᱚᱜᱚᱵᱚᱛ ᱢᱩᱨᱢᱩ ᱫᱚ ᱛᱤᱱᱟᱹᱜ ᱥᱟᱞ ᱨᱮ ᱨᱟᱥᱴᱨᱚᱯᱚᱛᱤ ᱴᱷᱮᱱ ᱠᱷᱚᱱ ᱯᱚᱫᱽᱢᱚᱥᱨᱤ ᱥᱤᱨᱯᱟᱹᱭ ᱟᱛᱟᱝ ᱞᱮᱫᱟ? ᱚᱯᱥᱮᱱ, 1985 ᱥᱟᱞ ᱨᱮ, 1986 ᱥᱟᱞ ᱨᱮ, 1987 ᱥᱮ 1988? ᱮᱱᱟᱜ ᱟᱥᱚᱞ ᱛᱮᱞᱟ ᱫᱚ ᱦᱩᱭᱩᱜᱼᱟ ᱚᱯᱥᱮᱱ ᱚ ᱨᱤᱱᱤᱡ 1985 ᱥᱟᱞ ᱨᱮ, ᱢᱮᱱᱫᱚ 1985 ᱥᱮᱨᱢᱟ ᱨᱮ᱾ 19 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, ᱯᱚᱱᱰᱤᱛ ᱨᱚᱜᱷᱩᱱᱟᱛᱷ ᱢᱩᱨᱢᱩᱣᱟᱜ ᱵᱤᱫᱩ ᱪᱟᱸᱫᱟᱱ ᱜᱟᱭᱟᱱ ᱯᱩᱛᱷᱤ ᱫᱚ ᱯᱳᱭᱞᱳ ᱚᱠᱟ ᱦᱚᱨᱚᱯ ᱛᱮ ᱪᱷᱟᱯᱟ ᱥᱚᱫᱚᱨ ᱞᱮᱱᱟ? ᱚᱯᱥᱮᱱ, ᱵᱟᱝᱞᱟ, ᱨᱳᱢᱟᱱ, ᱫᱮᱵᱽᱱᱟᱜᱤᱨᱤ ᱥᱮ ᱩᱲᱤᱭᱟ? ᱮᱱᱟᱜ ᱟᱥᱚᱞ ᱛᱮᱞᱟ ᱫᱚ ᱦᱩᱭᱩᱜᱼᱟ ᱚᱯᱥᱮᱱ ᱚᱝ ᱨᱤᱱᱤᱡ ᱩᱲᱤᱭᱟ ᱛᱮ᱾ 20 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, ᱯᱚᱪᱷᱤᱢ ᱵᱟᱝᱞᱟ ᱯᱚᱱᱚᱛ ᱨᱮ ᱛᱤᱨᱞᱟᱹ ᱛᱟᱹᱨᱩᱵ ᱫᱚ ᱚᱠᱚᱭ ᱠᱷᱮᱞᱳᱰᱤᱭᱟᱹ ᱠᱚ ᱢᱮᱛᱟᱭ ᱠᱟᱱᱟ? ᱚᱯᱥᱮᱱ, ᱟᱨᱚᱛᱤ ᱢᱩᱨᱢᱩ, ᱟᱨᱚᱛᱤ ᱦᱮᱢᱵᱨᱚᱢ, ᱟᱨᱚᱛᱤ ᱦᱟᱸᱥᱫᱟ ᱥᱮ ᱟᱨᱚᱛᱤ ᱵᱮᱥᱨᱟ? ᱱᱤᱭᱟᱹ ᱨᱮᱱᱟᱜ ᱟᱥᱚᱞ ᱛᱮᱞᱟ ᱫᱚ ᱦᱩᱭᱩᱜᱼᱟ ᱚᱯᱥᱮᱱ ᱚᱛ ᱨᱤᱱᱤᱡ ᱟᱨᱚᱛᱤ ᱦᱮᱢᱵᱨᱚᱢ ᱜᱚ, ᱟᱨᱚᱛᱤ ᱦᱮᱢᱵᱨᱚᱢ᱾ ᱢᱟ ᱛᱚᱵᱮ ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫ ᱠᱟᱜ ᱛᱟᱵᱚᱱᱟ᱾ ᱟᱨ ᱵᱚᱱ ᱧᱟᱯᱟᱢᱟ ᱫᱚᱥᱟᱨ ᱟᱨ ᱢᱤᱫᱴᱟᱝ ᱱᱟᱣᱟ ᱵᱷᱤᱰᱤᱭᱳ ᱨᱮ᱾ ᱢᱟ ᱛᱚᱵᱮ ᱢᱩᱪᱟᱹᱫ ᱨᱮ ᱥᱟᱱᱟᱢ ᱠᱚᱜᱮ ᱡᱚᱦᱟᱨ᱾